ᱡᱚᱦᱟᱨ ᱜᱮ ᱯᱟᱹᱴᱷᱩᱣᱟᱹ ᱠᱚ᱾ ᱱᱤᱛᱚᱜ ᱫᱚᱵᱚᱱ ᱧᱮᱞᱟ, ᱥᱮ ᱛᱮᱦᱮᱧ ᱫᱚᱵᱚᱱ ᱧᱮᱞᱟ ᱡᱮ ᱠᱚᱨᱟᱞ ᱫᱚ ᱪᱮᱫ ᱠᱟᱱᱟ, ᱥᱮ ᱠᱚᱨᱟᱞ ᱚᱠᱟ ᱠᱚ ᱢᱮᱛᱟᱜ ᱠᱟᱱᱟ, ᱪᱮᱠᱟ ᱞᱮᱠᱟᱛᱮ ᱠᱚᱨᱟᱞ ᱵᱩᱥᱟᱹᱲᱚᱜ ᱠᱟᱱᱟ᱾ ᱛᱟᱦᱞᱮ ᱵᱚᱱ ᱧᱮᱞᱟ ᱡᱮ ᱠᱚᱨᱟᱞ ᱪᱮᱫ ᱠᱟᱱᱟ᱾ ᱛᱟᱦᱞᱮ ᱥᱟᱠᱨᱟᱛ ᱴᱚᱴᱷᱟ ᱨᱮ, ᱥᱮ ᱥᱟᱠᱨᱟᱛ ᱴᱚᱴᱷᱟ ᱨᱮᱱᱟᱜ ᱫᱚᱨᱭᱟ ᱞᱟᱛᱟᱨ ᱨᱮ ᱢᱤᱫᱴᱮᱱ ᱟᱹᱰᱤ ᱢᱩᱠᱷᱤᱭᱟᱹᱣᱟᱱ ᱥᱮ ᱢᱟᱹᱱᱟᱱ ᱪᱚᱨᱤᱛ ᱫᱚ ᱦᱩᱭᱩᱜ ᱠᱟᱱᱟ ᱱᱤᱭᱟᱹ ᱯᱨᱚᱵᱟᱞ ᱥᱮ ᱠᱚᱨᱟᱞ᱾ ᱟᱥᱚᱞ ᱨᱮ ᱱᱤᱭᱟᱹ ᱠᱚᱨᱟᱞ ᱫᱚ ᱦᱩᱭᱩᱜ ᱠᱟᱱᱟ ᱟᱱᱛᱷᱚᱡᱳᱣᱟ ᱜᱩᱥᱴᱤ ᱨᱮᱱᱟᱜ ᱥᱮ ᱜᱩᱥᱴᱤ ᱨᱮᱱ ᱢᱤᱫ ᱞᱮᱠᱟᱱᱟᱜ ᱟᱹᱰᱤ ᱱᱟᱱᱦᱟᱣᱟᱱ ᱫᱚᱨᱭᱟ ᱡᱤᱭᱟᱹᱞᱤ ᱥᱮ ᱛᱤᱡᱩ, ᱡᱟᱦᱟᱸ ᱫᱚ ᱥᱮ ᱡᱟᱦᱟᱸ ᱠᱚᱫᱚ ᱠᱚ ᱢᱮᱛᱟᱜ ᱠᱟᱱᱟ ᱯᱚᱞᱤᱯᱥ ᱥᱮ ᱠᱚᱨᱟᱞ ᱛᱤᱡᱩ᱾ ᱢᱤᱢᱤᱫ ᱜᱚᱴᱟᱝ ᱯᱚᱞᱤᱯ ᱥᱮ ᱛᱤᱡᱩ ᱠᱚᱣᱟᱜ ᱡᱤᱞᱤᱧ ᱫᱚ ᱢᱚᱴᱷᱮ ᱠᱚᱭᱮᱠ ᱢᱤᱞᱤᱢᱤᱴᱟᱨ ᱠᱟᱱᱟ, ᱱᱟᱥᱮ ᱠᱚᱭᱮᱠ ᱢᱤᱞᱤᱢᱤᱴᱟᱨ ᱠᱟᱱᱟ᱾ ᱡᱟᱹᱥᱛᱤ ᱠᱟᱭᱛᱮ ᱥᱮ ᱡᱟᱹᱥᱛᱤ ᱜᱟᱱ ᱦᱟᱹᱴᱤᱧᱟᱱ ᱥᱮ ᱪᱟᱱᱟᱪᱟᱱ ᱛᱤᱡᱩ ᱫᱚ ᱟᱠᱚ ᱟᱠᱚ ᱢᱩᱫᱽ ᱨᱮᱜᱮ ᱡᱚᱯᱲᱟᱣ ᱠᱟᱛᱮ, ᱢᱟᱱᱮ ᱪᱮᱫ ᱢᱮᱛᱟᱜᱼᱟ, ᱡᱷᱩᱯᱩᱛᱩᱲᱩ ᱥᱮ ᱡᱟᱣᱨᱟ ᱞᱮᱠᱟᱛᱮ ᱢᱤᱫᱴᱮᱱ ᱪᱮᱫ ᱴᱚᱞᱟ ᱠᱚ ᱛᱮᱭᱟᱨᱟ ᱥᱮ ᱠᱚᱞᱚᱱᱤ ᱠᱚ ᱢᱮᱛᱟᱜ ᱠᱟᱱᱟ, ᱚᱱᱟ ᱠᱚᱞᱚᱱᱤ ᱥᱮ ᱴᱚᱞᱟ ᱠᱚ ᱛᱮᱭᱟᱨᱟ᱾ ᱟᱨ ᱩᱱ ᱡᱚᱠᱷᱚᱡ ᱜᱮ ᱚᱱᱟ ᱫᱚ ᱮᱢᱚᱱ ᱧᱮᱞᱚᱜᱼᱟ ᱡᱮ ᱱᱤᱭᱟᱹ ᱫᱚ ᱢᱤᱫᱴᱮᱱ ᱠᱟᱹᱴᱤᱡ ᱠᱟᱹᱴᱤᱡ ᱟᱱ ᱫᱚᱨᱭᱟ ᱨᱮᱱᱟᱜ ᱫᱟᱨᱮ ᱞᱮᱠᱟ ᱧᱮᱞᱚᱜᱼᱟ᱾ ᱟᱨ ᱟᱭᱢᱟ ᱜᱟᱱ ᱱᱟᱱᱟ ᱦᱩᱱᱟᱹᱨ ᱨᱚᱝᱟᱱ, ᱜᱚᱲᱦᱚᱱᱟᱱ, ᱚᱠᱟ ᱫᱚ ᱜᱩᱞᱟᱹᱴ ᱜᱮ, ᱚᱠᱟ ᱫᱚ ᱞᱮᱥ ᱜᱮ, ᱢᱟᱱᱮ ᱯᱟᱱᱟᱦᱤ ᱠᱚᱨᱮ ᱡᱮ ᱞᱮᱥ ᱵᱚ ᱛᱚᱞ, ᱚᱱᱠᱟ ᱚᱱᱟ ᱞᱮᱥ ᱞᱮᱠᱟ ᱠᱟᱹᱴᱨᱟᱹ ᱜᱮ, ᱟᱵᱟᱨ ᱜᱷᱟᱱᱮ ᱫᱚ ᱥᱟᱭᱜᱟᱫ ᱜᱮ, ᱟᱵᱟᱨ ᱜᱷᱟᱱᱮ ᱫᱚ ᱩᱱᱠᱩ ᱥᱯᱚᱧᱡᱽ ᱞᱮᱠᱟ᱾ ᱟᱨ ᱱᱩᱠᱩ ᱜᱮ ᱥᱟᱱᱟᱢ ᱥᱮ ᱱᱩᱠᱩ ᱠᱚᱣᱟᱜ ᱡᱚᱛᱚ ᱜᱮ ᱥᱮ ᱡᱚᱛᱚ ᱦᱚᱲᱢᱚ ᱪᱮᱛᱟᱱ ᱨᱮᱜᱮ ᱠᱮᱞᱥᱤᱭᱟᱢ ᱠᱟᱨᱵᱚᱱᱮᱴ ᱢᱮᱱᱟᱜᱼᱟ, ᱡᱟᱦᱟᱸ ᱫᱚ ᱪᱩᱱ ᱞᱮᱠᱟᱱ ᱢᱤᱫᱴᱮᱱ ᱠᱮᱴᱮᱡ ᱦᱟᱨᱛᱟ ᱥᱮ ᱪᱮᱫ ᱠᱚ ᱢᱮᱛᱟᱜ ᱠᱟᱱᱟ, ᱪᱚᱠᱟᱜ ᱢᱮᱱᱟᱜᱼᱟ ᱥᱮ ᱛᱟᱦᱮᱱᱟ᱾ ᱟᱨ ᱡᱟᱦᱟᱸ ᱫᱚ ᱟᱠᱚᱣᱟᱜ ᱚᱱᱟ ᱦᱚᱲᱢᱚ ᱠᱷᱚᱡ ᱡᱟᱦᱟᱸ ᱨᱚᱥ ᱩᱰᱩᱠᱚᱜᱼᱟ, ᱚᱱᱟ ᱠᱷᱚᱡ ᱜᱮ ᱱᱤᱭᱟᱹ ᱦᱟᱨᱛᱟ ᱥᱮ ᱪᱚᱠᱟᱜ ᱥᱮ ᱚᱱᱮ ᱜᱚᱸᱜᱷᱟ ᱪᱚᱠᱟᱜ ᱥᱮ ᱡᱷᱤᱱᱩᱠ ᱨᱚᱠᱚᱡ ᱪᱚᱠᱟᱜ ᱪᱮᱫ ᱞᱮᱠᱟ ᱛᱮᱭᱟᱨᱚᱜᱼᱟ, ᱚᱱᱠᱟᱱᱟᱜ ᱦᱚᱲᱢᱚ ᱦᱟᱨᱛᱟ ᱥᱮ ᱢᱩᱴᱷᱟᱹᱱ ᱛᱮᱭᱟᱨᱚᱜ ᱛᱟᱠᱚᱣᱟ᱾ ᱟᱨ ᱱᱩᱠᱩ ᱠᱳᱨᱟᱞ ᱛᱤᱡᱩ ᱫᱚ ᱥᱮ ᱱᱩᱠᱩ ᱛᱤᱡᱩ ᱠᱚᱣᱟᱜ ᱦᱚᱲᱢᱚ ᱡᱟᱣᱨᱟ ᱠᱟᱛᱮ ᱱᱟᱱᱟ ᱦᱩᱱᱟᱹᱨᱟᱱ ᱜᱚᱲᱦᱚᱱ ᱢᱩᱴᱷᱟᱹᱱᱟᱱ ᱢᱩᱴᱷᱟᱹᱱ ᱠᱚ ᱥᱤᱨᱡᱟᱹᱣᱟ ᱥᱮ ᱢᱩᱴᱷᱟᱹᱱ ᱥᱤᱨᱡᱟᱹᱜᱼᱟ᱾ ᱟᱨ ᱚᱱᱟ ᱠᱚᱜᱮ ᱟᱵᱚ ᱫᱚ ᱠᱳᱨᱟᱞ ᱠᱚᱵᱚ ᱢᱮᱛᱟᱜᱼᱟ᱾ ᱟᱨ ᱱᱤᱭᱟᱹ ᱠᱳᱨᱟᱞ ᱠᱷᱚᱱ ᱜᱮ ᱠᱳᱨᱟᱞ ᱨᱤᱯᱷ, ᱠᱳᱨᱟᱞ ᱰᱷᱤᱯ ᱥᱮ ᱠᱳᱨᱟᱞ ᱟᱭᱞᱮᱱᱰ, ᱮᱴᱞᱟᱥ ᱮᱢᱟᱱ ᱠᱚ ᱛᱮᱭᱟᱨᱚᱜᱼᱟ᱾ ᱟᱨᱦᱚᱸ ᱢᱮᱱᱚᱜᱚᱜᱼᱟ ᱥᱮ ᱯᱟᱞᱮᱱ ᱢᱮᱱᱚᱜᱚᱜᱼᱟ, ᱱᱩᱠᱩ ᱠᱚᱨᱟᱞ ᱫᱚ ᱠᱤᱱᱛᱩ ᱟᱹᱰᱤ ᱵᱟᱹᱭ ᱵᱟᱹᱭ ᱛᱮᱠᱚ ᱦᱟᱨᱟᱜᱼᱟ᱾ ᱟᱹᱰᱤ ᱢᱟᱨᱟᱝᱟᱱ ᱠᱚᱨᱟᱞ ᱫᱚ ᱥᱮᱨᱢᱟ ᱨᱮ ᱢᱚᱴᱷᱮ 5 ᱠᱷᱚᱱ 25 ᱢᱤᱞᱤᱢᱤᱴᱟᱨ ᱜᱮ ᱦᱟᱨᱟᱜᱼᱟ᱾ ᱱᱩᱠᱩ ᱠᱚᱨᱟᱞᱟᱜ ᱫᱚ ᱟᱡᱟᱜ ᱨᱚᱝ ᱞᱤᱴᱷᱩᱱ ᱥᱮ ᱪᱚᱠᱟᱜ ᱨᱮᱱᱟᱜ ᱥᱮ ᱚᱱᱟ ᱠᱷᱳᱞᱚᱯ ᱡᱮᱴᱟ ᱠᱚ ᱢᱮᱛᱟᱜ ᱠᱟᱱᱟ, ᱪᱮᱫ ᱠᱚ ᱢᱮᱛᱟᱜ ᱠᱟᱱᱟ, ᱠᱷᱳᱞᱚᱥ, ᱡᱮ ᱪᱚᱠᱟᱜ ᱛᱮ ᱥᱮ ᱟᱵᱚᱨᱚᱱ ᱛᱮᱫ ᱫᱚ ᱨᱚᱝ ᱫᱚ ᱯᱩᱸᱰ ᱜᱮᱭᱟ᱾ ᱢᱮᱱᱠᱷᱟᱱ ᱚᱱᱟ ᱠᱚᱨᱟᱞ ᱥᱮ ᱩᱱᱠᱩ ᱠᱚ ᱠᱚᱨᱟᱞ ᱦᱚᱲᱢᱚ ᱨᱮ ᱴᱤᱥᱩ ᱛᱟᱦᱮᱱ ᱠᱟᱠᱷᱟᱱᱟᱜ ᱛᱮ ᱡᱟᱦᱟᱸ ᱡᱩᱡᱟᱱᱛᱷᱮᱞᱤᱭᱟ ᱧᱩᱛᱩᱢᱟᱱ ᱚᱛᱢᱩᱞ ᱥᱮ ᱯᱞᱟᱝᱴᱚᱱ ᱠᱚ ᱛᱟᱦᱮᱱ, ᱵᱤᱥᱮᱥ ᱠᱟᱭᱛᱮ ᱩᱱᱠᱩᱣᱟᱜ ᱦᱚᱲᱢᱚ ᱨᱮ ᱥᱮ ᱚᱱᱟ ᱡᱮ ᱠᱷᱚᱝᱠᱚᱨ ᱛᱮᱭᱟᱨᱚᱜ ᱠᱟᱱ, ᱜᱚᱝᱜᱷᱚᱨ ᱛᱮᱭᱟᱨᱚᱜ ᱠᱟᱱ, ᱡᱚᱠᱷᱚᱱ ᱠᱚ ᱜᱚᱡ ᱪᱟᱵᱟᱜᱼᱟ ᱩᱱᱠᱩ ᱠᱚᱨᱟᱞ, ᱟᱫᱚ ᱚᱱᱟ ᱠᱷᱚᱝᱠᱚᱨ ᱛᱮᱭᱟᱨᱚᱜ ᱠᱟᱱᱟ, ᱚᱱᱟ ᱠᱷᱚᱝᱠᱚᱨ ᱨᱮᱠᱚ ᱵᱚᱞᱚ ᱠᱟᱛᱮ ᱚᱱᱟ ᱠᱚᱨᱟᱞ ᱨᱮᱭᱟᱜ ᱨᱚᱝ ᱱᱟᱱᱟ ᱦᱩᱱᱟᱹᱨ ᱨᱩᱯ ᱜᱚᱲᱦᱚᱱᱟᱜ ᱠᱚ ᱥᱤᱨᱡᱟᱹᱣᱟ ᱥᱮᱠᱚ ᱛᱮᱭᱟᱨᱟ᱾ ᱠᱚᱨᱟᱞ ᱵᱟᱹᱰᱟᱹᱜ ᱨᱮᱱᱟᱜ ᱥᱩᱜᱩᱲ ᱥᱟᱪᱟᱨᱮ ᱠᱚ, favourable condition of the growth of coral. ᱛᱟᱦᱞᱮ ᱱᱤᱭᱟᱹ ᱦᱚᱸ ᱯᱚᱭᱮᱱᱴ ᱞᱮᱠᱟ ᱛᱮᱵᱚᱱ ᱜᱟᱞᱢᱟᱨᱟᱣᱟ᱾ ᱛᱟᱦᱞᱮ ᱯᱟᱹᱦᱤᱞ ᱯᱚᱭᱮᱱᱴ ᱫᱚᱵᱚᱱ ᱢᱮᱛᱟᱜ ᱠᱟᱱᱟ ᱫᱚᱨᱭᱟ ᱫᱟᱜ ᱨᱮᱱᱟᱜ ᱵᱟᱹᱲᱛᱤ ᱮᱞᱟᱝ᱾ ᱱᱩᱠᱩ ᱠᱚᱨᱟᱞ ᱛᱤᱡᱩ ᱞᱟᱹᱜᱤᱫ ᱫᱚᱨᱭᱟ ᱫᱟᱜ ᱮᱞᱟᱝ ᱵᱟᱹᱲᱛᱤ ᱜᱮ ᱡᱟᱹᱨᱩᱲᱟ᱾ ᱵᱤᱥᱮᱥ ᱠᱟᱭᱛᱮ ᱡᱟᱦᱟᱸ ᱨᱤᱯ ᱥᱮ ᱯᱟᱹᱪᱨᱤ ᱛᱮᱭᱟᱨᱚᱜ ᱞᱟᱹᱜᱤᱫ ᱫᱚᱨᱭᱟ ᱨᱮᱱᱟᱜ ᱜᱚᱣᱩᱰ ᱛᱮ ᱮᱞᱟᱝ ᱫᱚ 10 7 ᱠᱷᱚᱱ 33 ᱰᱤᱜᱽᱨᱤ ᱥᱮᱞᱥᱤᱭᱟᱥ ᱢᱩᱫᱽᱨᱮ ᱛᱟᱦᱮᱸ ᱞᱮᱱᱠᱷᱟᱡ ᱵᱮᱥ ᱜᱮ ᱦᱩᱭᱩᱜᱼᱟ᱾ ᱟᱨ ᱱᱤᱭᱟᱹ ᱚᱡᱮ ᱛᱮ ᱥᱮ ᱚᱡᱮ ᱠᱟᱠᱷᱟᱱᱟᱜ ᱛᱮ ᱢᱚᱴᱷᱮ ᱜᱮ 30 ᱰᱤᱜᱽᱨᱤ ᱠᱚᱧᱮ ᱠᱷᱚᱱ 30 ᱰᱤᱜᱽᱨᱤ ᱮᱛᱚᱢ ᱯᱟᱪᱟᱱ ᱩᱛᱟᱹᱨ ᱢᱩᱫᱽ ᱨᱮᱜᱮ ᱱᱩᱠᱩ ᱫᱚᱠᱚ ᱧᱮᱞ ᱧᱟᱢᱚᱜᱼᱟ᱾ ᱫᱚᱥᱟᱨᱟᱜ ᱯᱚᱭᱮᱱᱴ ᱫᱚ ᱦᱩᱭᱩᱜ ᱠᱟᱱᱟ ᱫᱚᱨᱭᱟ ᱫᱟᱜ ᱨᱮᱱᱟᱜ ᱱᱟᱥᱮ ᱜᱟᱹᱦᱤᱨ᱾ ᱟᱹᱰᱤ ᱜᱟᱹᱦᱤᱨ ᱨᱮᱫᱚ ᱱᱩᱠᱩ ᱠᱚᱨᱟᱞ ᱫᱚ ᱵᱟᱠᱚ ᱦᱟᱨᱟ ᱵᱩᱨᱩᱜᱼᱟ᱾ ᱵᱤᱥᱮᱥ ᱠᱟᱭᱛᱮ ᱱᱩᱠᱩ ᱫᱚ 25 ᱠᱷᱚᱱ 30 ᱢᱤᱴᱟᱨ ᱜᱟᱹᱦᱤᱨ ᱢᱩᱫᱽ ᱨᱮᱜᱮ ᱱᱩᱠᱩ ᱫᱚᱠᱚ ᱵᱟᱹᱰ ᱫᱟᱲᱮᱭᱟᱜᱼᱟ ᱥᱮᱠᱚ ᱵᱟᱹᱰᱟᱹᱜᱼᱟ᱾ ᱚᱡᱮ ᱫᱚ ᱦᱩᱭᱩᱜ ᱠᱟᱱᱟ, ᱱᱤᱭᱟᱹ ᱜᱟᱹᱦᱤᱨ ᱨᱮᱜᱮ ᱜᱩᱱᱢᱟᱱ ᱫᱟᱜ ᱟᱨ ᱠᱚᱨᱟᱞ ᱥᱮ ᱠᱚᱨᱟᱞ ᱢᱩᱫᱽᱨᱮ ᱛᱟᱦᱮᱱ ᱡᱩᱡᱮᱱᱛᱷᱮᱞᱤᱭᱟ ᱧᱩᱛᱩᱢᱟᱱ ᱢᱤᱫ ᱞᱮᱠᱟᱱ ᱚᱛᱢᱩᱞ ᱯᱞᱟᱝᱴᱚᱱ ᱦᱟᱨᱟ ᱵᱩᱨᱩ ᱞᱟᱹᱜᱤᱫ ᱜᱚᱲᱚ ᱥᱚᱯᱚᱦᱚᱫ ᱠᱚ ᱫᱚᱦᱚᱭᱟ᱾ ᱟᱨ ᱚᱱᱟ ᱛᱮᱜᱮ ᱥᱮ ᱚᱱᱟ ᱠᱟᱠᱷᱟᱱᱟᱜ ᱛᱮᱜᱮ ᱱᱩᱠᱩ ᱚᱛᱢᱩᱞ ᱯᱞᱟᱝᱴᱚᱱ, ᱱᱩᱠᱩ ᱛᱤᱡᱩ ᱥᱮ ᱠᱚᱨᱟᱞ ᱛᱤᱡᱩ ᱟᱹᱰᱤ ᱜᱟᱱ ᱛᱮ ᱪᱮᱫ ᱯᱩᱥᱴᱤ ᱠᱚ ᱥᱮ ᱯᱨᱳᱴᱤᱱ ᱠᱚ ᱥᱮᱸᱫᱽᱨᱟ ᱧᱟᱢᱟ᱾ ᱛᱮᱥᱟᱨᱟᱜ ᱯᱚᱭᱮᱱᱴ ᱫᱚᱵᱚ ᱫᱚᱦᱚᱭᱮᱫᱟ ᱵᱮᱲᱟ ᱛᱟᱨᱟᱥ᱾ ᱠᱚᱨᱟᱞ ᱵᱟᱹᱲᱛᱤᱜ ᱞᱟᱹᱜᱤᱫ ᱫᱚ ᱥᱮ ᱠᱚᱨᱟᱞ ᱵᱟᱹᱲᱛᱤᱜ ᱞᱟᱹᱜᱤᱫ ᱥᱮ ᱵᱟᱹᱰᱟᱹᱜ ᱞᱟᱹᱜᱤᱫ ᱫᱚᱨᱭᱟ ᱨᱮᱭᱟᱜ ᱪᱮᱛᱟᱱ ᱦᱤᱥᱟᱹ ᱨᱮ ᱯᱷᱳᱴᱤᱠ ᱡᱳᱱ ᱨᱮ ᱯᱟᱞᱮᱱ ᱡᱟᱦᱟᱸ ᱜᱟᱹᱦᱤᱨ ᱫᱷᱟᱹᱨᱤᱡ ᱵᱮᱲᱟ ᱛᱟᱨᱟᱥ ᱧᱤᱨ ᱪᱟᱞᱟᱜᱼᱟ ᱥᱮ ᱢᱚᱡᱽ ᱛᱮ ᱟᱬᱜᱚ ᱥᱮᱱᱚᱜᱼᱟ, ᱚᱱᱟ ᱴᱚᱴᱷᱟ ᱨᱮ ᱱᱩᱠᱩ ᱫᱚᱠᱚ ᱵᱟᱹᱰᱟᱹᱜᱼᱟ᱾ ᱚᱡᱮ ᱛᱮᱫᱚ ᱢᱮᱱᱚᱜᱚᱜᱼᱟ, ᱛᱤᱱᱟᱹᱜ ᱵᱷᱤᱛᱟᱹᱨ ᱦᱟᱹᱨᱤᱡ ᱵᱮᱲᱟ ᱛᱟᱨᱟᱥ ᱪᱟᱞᱟᱜᱼᱟ, ᱩᱱᱠᱩ ᱚᱛ ᱢᱩᱞ ᱯᱞᱟᱝᱴᱚᱱ ᱦᱚᱸ ᱤᱱᱟᱹᱜ ᱢᱩᱫᱽ ᱨᱮᱜᱮ ᱠᱚ ᱦᱟᱨᱟ ᱵᱩᱨᱩᱜᱼᱟ᱾ ᱛᱷᱤᱨᱟᱱ ᱵᱮᱞᱚᱫᱚᱢ ᱯᱷᱟᱹᱨᱭᱟᱹ ᱫᱟᱜ᱾ ᱠᱳᱨᱟᱞ ᱵᱟᱹᱲᱛᱤ ᱞᱟᱹᱜᱤᱫ ᱥᱮ ᱵᱚᱝᱥᱚ ᱵᱟᱹᱰ ᱠᱚ ᱞᱟᱹᱜᱤᱫ ᱫᱚᱨᱭᱟ ᱨᱮᱭᱟᱜ ᱫᱟᱜ ᱛᱷᱤᱨ ᱡᱟᱹᱨᱩᱲ ᱠᱟᱱᱟ, ᱢᱟᱱᱮ ᱦᱮᱞᱠᱟᱣ ᱞᱮᱠᱷᱟᱡ ᱫᱚ ᱵᱟᱝ ᱦᱩᱭᱩᱜᱼᱟ᱾ ᱟᱨ ᱚᱱᱟ ᱫᱟᱜ ᱨᱮ ᱯᱚᱞᱤ ᱦᱚᱸ ᱡᱟᱛᱮ ᱥᱮ ᱞᱚᱫᱚᱢ, ᱵᱮᱞᱚᱫᱚᱢ ᱦᱟᱥᱟ, ᱵᱮᱞᱚᱫᱚᱢ ᱯᱚᱞᱤ ᱦᱟᱥᱟ ᱡᱟᱛᱮ ᱛᱟᱦᱮᱱ᱾ ᱚᱡᱮ ᱛᱮᱫᱚ ᱫᱚᱨᱭᱟ ᱨᱮ ᱡᱩᱫᱤ ᱞᱚᱫᱚᱢ ᱢᱮᱥᱟᱞ ᱛᱟᱦᱮᱸ ᱞᱮᱱ ᱠᱷᱟᱡ, ᱵᱮᱲᱟ ᱛᱟᱨᱟᱥ ᱵᱟᱭ ᱥᱮᱱ ᱫᱟᱲᱮᱭᱟᱜᱼᱟ, ᱰᱷᱟᱠᱮᱫ ᱨᱩᱣᱟᱹᱲᱚᱜᱼᱟ᱾ ᱟᱨ ᱡᱟᱦᱟᱸ ᱞᱟᱹᱜᱤᱫ ᱛᱮᱫᱚ ᱥᱮ ᱚᱱᱟ ᱠᱷᱟᱹᱛᱤᱨ ᱪᱤᱠᱟᱹᱜ ᱠᱟᱱᱟ, ᱩᱱᱠᱩ ᱠᱳᱨᱟᱞ ᱵᱩᱥᱟᱹᱲᱚᱜ ᱨᱮᱱᱟᱜ ᱥᱮ ᱵᱟᱹᱰᱟᱹᱜ ᱨᱮᱱᱟᱜ ᱮᱴᱠᱮᱴᱚᱬᱮ ᱛᱮᱭᱟᱨᱚᱜᱼᱟ᱾ ᱢᱚᱬᱮᱭᱟᱜ ᱯᱚᱭᱮᱱᱴ ᱫᱚᱵᱚᱱ ᱫᱚᱦᱚ ᱠᱟᱫᱟ ᱪᱮ ᱵᱩᱞᱩᱝ ᱥᱮ ᱨᱟᱦᱟᱢ ᱫᱟᱜ᱾ ᱯᱨᱚᱵᱟᱞ ᱥᱮ ᱠᱳᱨᱟᱞ ᱵᱚᱝᱥᱚ ᱵᱟᱹᱰ ᱞᱟᱹᱜᱤᱫ ᱫᱚᱨᱭᱟ ᱫᱟᱜ ᱨᱮᱱᱟᱜ ᱵᱩᱞᱩᱝ ᱥᱮ ᱨᱟᱦᱟᱢ ᱫᱚ 30 ᱦᱤᱥᱟᱹ ᱠᱷᱚᱱ 38 ᱦᱤᱥᱟᱹ ᱦᱩᱭᱩᱜ ᱡᱟᱹᱨᱩᱲ ᱠᱟᱱᱟ᱾ ᱛᱩᱨᱩᱭᱟᱜ ᱯᱚᱭᱮᱱᱴ ᱫᱚᱠᱚ ᱫᱚᱦᱚ ᱟᱠᱟᱫᱟ ᱠᱮᱴᱮᱡ ᱚᱛᱮᱞ ᱵᱷᱤᱛᱟᱹᱨ ᱫᱚᱨᱭᱟ ᱩᱱᱩᱢ ᱫᱩᱢᱦᱤ᱾ ᱛᱟᱦᱞᱮ ᱱᱤᱭᱟᱹ ᱫᱚ ᱪᱮᱫ ᱞᱮᱠᱟ ᱦᱩᱭᱩᱜ ᱠᱟᱱᱟ? ᱞᱚᱥᱚᱫ ᱟᱱ ᱫᱚᱨᱭᱟ ᱞᱟᱛᱟᱨ ᱦᱩᱸᱫᱟᱹ ᱵᱚᱫᱚᱞ ᱛᱮ ᱠᱮᱴᱮᱡ ᱟᱱ ᱚᱛ ᱢᱩᱴᱷᱟᱹᱱ ᱥᱮ ᱥᱤᱞᱟ ᱛᱷᱟᱨ, ᱡᱟᱦᱟᱸ ᱨᱮ ᱥᱟᱵᱢᱮᱨᱤᱱ ᱠᱚ ᱯᱞᱟᱴᱯᱷᱚᱨᱢ ᱞᱮᱠᱟᱛᱮ ᱛᱤᱸᱜᱩ ᱵᱟᱲᱟᱜᱼᱟ, ᱡᱟᱦᱟᱸ ᱫᱚ ᱫᱚᱨᱭᱟ ᱵᱷᱤᱛᱨᱤ ᱨᱮ ᱜᱷᱩᱴᱩ ᱥᱮ ᱪᱮᱫ ᱵᱚᱱ ᱢᱮᱛᱟᱜ ᱠᱟᱱᱟ, ᱫᱩᱢᱦᱤ ᱞᱮᱠᱟ ᱢᱮᱱᱟᱜᱼᱟ᱾ ᱟᱨ ᱚᱱᱟ ᱴᱚᱴᱷᱟ ᱨᱮ ᱪᱮ ᱠᱚᱞᱚᱱᱤ ᱥᱮ ᱴᱚᱞᱟ ᱴᱚᱴᱷᱟᱠᱤᱭᱟᱹ ᱞᱮᱠᱟ ᱛᱮᱭᱟᱨ ᱨᱟᱠᱟᱵᱚᱜ ᱨᱮᱱᱟᱜ ᱢᱤᱫᱴᱮᱱ ᱢᱩᱠᱷᱤᱭᱟᱹ ᱦᱤᱥᱟᱹ ᱥᱮ ᱜᱩᱱᱢᱟᱹᱱ ᱦᱤᱥᱟᱹ ᱛᱮᱭᱟᱨᱚᱜᱼᱟ᱾ ᱱᱤᱭᱟᱹ ᱠᱚ ᱵᱟᱫ ᱠᱟᱛᱮ ᱨᱮᱦᱚᱸ, ᱚᱨᱛᱷᱟᱛ ᱱᱚᱜᱼᱚᱭ ᱡᱮ ᱯᱚᱭᱮᱱᱴ ᱛᱩᱨᱩᱭ ᱜᱚᱴᱟᱝ ᱵᱚ ᱞᱟᱹᱭ ᱠᱮᱫᱟ, ᱚᱱᱟ ᱠᱚ ᱵᱟᱫ ᱠᱟᱛᱮ ᱨᱮᱦᱚᱸ ᱫᱚᱨᱭᱟ ᱫᱟᱜ ᱨᱮᱱᱟᱜ ᱥᱩᱛ, ᱫᱚᱨᱭᱟ ᱛᱷᱟᱨ ᱛᱷᱟᱨᱟᱣ, ᱫᱚᱨᱭᱟ ᱯᱟᱭᱟᱫ ᱚᱠᱟ ᱥᱮᱫ ᱛᱮ ᱪᱟᱞᱟᱜ ᱠᱟᱱᱟ, ᱛᱤᱱᱟᱹᱜ ᱡᱳᱨ ᱛᱮ ᱯᱟᱭᱟᱫ ᱪᱟᱞᱟᱜ ᱠᱟᱱᱟ, ᱱᱤᱭᱟᱹ ᱢᱤᱫᱴᱮᱱ ᱯᱚᱭᱮᱱᱴ ᱵᱚ ᱦᱩᱭ ᱫᱟᱲᱮᱭᱟᱜᱼᱟ᱾ ᱟᱨ ᱢᱤᱫᱴᱮᱱ ᱯᱚᱭᱮᱱᱴ ᱫᱚ ᱦᱩᱭᱩᱜ ᱠᱟᱱᱟ, ᱫᱷᱟᱹᱨᱛᱤ ᱛᱤᱱᱟᱹᱜ ᱠᱟᱡᱟᱠ ᱮᱞᱟᱝᱚᱜ ᱠᱟᱱᱟ᱾ ᱟᱨ ᱢᱤᱫᱴᱮᱱ ᱯᱚᱭᱮᱱᱴ ᱫᱚ ᱦᱩᱭ ᱛᱟᱱᱮᱡᱚᱜᱼᱟ ᱥᱮ ᱦᱩᱭᱩᱜ ᱠᱟᱱᱟ ᱫᱟᱜ ᱵᱟᱹᱲᱤᱡ᱾ ᱟᱨ ᱢᱤᱫᱴᱮᱱ ᱫᱚ ᱦᱩᱭᱩᱜ ᱠᱟᱱᱟ ᱢᱟᱹᱱᱢᱤᱭᱟᱜ ᱠᱟᱹᱢᱤ ᱦᱚᱨᱟ ᱠᱟᱠᱷᱟᱱᱟᱜ ᱛᱮ ᱥᱮ ᱠᱟᱹᱢᱤ ᱦᱚᱨᱟ ᱜᱮ ᱱᱩᱠᱩ ᱠᱚᱨᱟᱞ ᱛᱤᱡᱩ ᱵᱟᱹᱲᱛᱤ ᱨᱮ ᱜᱚᱲᱚ ᱥᱚᱯᱚᱦᱚᱫ ᱨᱮ ᱥᱮ ᱟᱴᱠᱮ ᱴᱚᱬᱮ ᱨᱮ ᱯᱟᱥᱱᱟᱣᱮ ᱛᱟᱦᱮᱱᱟ᱾ ᱢᱟ ᱛᱚᱵᱮ ᱯᱟᱹᱴᱷᱩᱣᱟᱹ ᱯᱟᱹᱴᱷᱩᱣᱤ ᱠᱚ, ᱱᱤᱛ ᱦᱟᱹᱵᱤᱡ ᱛᱮ ᱚᱠᱚᱭ ᱠᱚ ᱪᱮᱱᱮᱞ ᱵᱟᱯᱮ ᱥᱟᱵᱥᱠᱨᱟᱭᱤᱵ ᱟᱠᱟᱫ ᱛᱟᱵᱚᱱᱟ ᱥᱮ ᱵᱟᱯᱮ ᱞᱟᱭᱤᱠ ᱟᱠᱟᱫ ᱛᱟᱵᱚᱱᱟ ᱥᱮ ᱵᱟᱯᱮ ᱠᱚᱢᱮᱱᱴ ᱟᱠᱟᱫ ᱛᱟᱵᱚᱱᱟ, ᱩᱱᱠᱩ ᱠᱚᱫᱚ ᱡᱟᱛᱮ ᱵᱚᱱ ᱞᱟᱭᱤᱠ ᱢᱟ, ᱠᱚᱢᱮᱱᱴ ᱢᱟ, ᱥᱮ ᱜᱟᱛᱮ ᱠᱚᱲᱟ ᱠᱩᱲᱤ ᱠᱚ ᱡᱟᱛᱮ ᱠᱚ ᱵᱟᱰᱟᱭ ᱧᱟᱢ, ᱚᱱᱟ ᱞᱟᱹᱜᱤᱫ ᱵᱚ ᱥᱮᱭᱟᱨ ᱢᱟ᱾ ᱛᱟᱦᱞᱮ ᱤᱧᱟᱹᱜ ᱨᱟᱹᱥᱠᱟᱹᱣᱟᱱ ᱛᱮ ᱟᱨᱦᱚᱸ ᱟᱯᱮᱧ ᱠᱩᱞ ᱫᱟᱲᱮᱭᱟᱯᱮ ᱥᱮᱧ ᱟᱯᱞᱳᱰ ᱫᱟᱲᱮᱭᱟᱛᱟᱵᱚᱱᱟ᱾